ᱡᱚᱦᱟᱨ, ᱤᱧ ᱜᱮ ᱢᱟᱹᱱ ᱢᱚᱛᱤᱞᱟᱞ ᱵᱟᱥᱠᱮ᱾ ᱛᱤᱦᱤᱧ ᱤᱧ ᱥᱮᱴᱮᱨ ᱟᱠᱟᱱᱟ ᱩᱞᱴᱟᱹᱯᱟᱹᱱᱤ ᱟᱱᱰᱟᱨ, ᱢᱮᱱᱫᱚ ᱩᱛᱛᱚᱨ ᱥᱚᱨᱚᱞᱯᱟᱲᱟ ᱵᱟᱯᱩᱡᱤ LP school ᱨᱮ᱾ ᱛᱤᱦᱤᱧ ᱢᱮᱱᱫᱚ ᱢᱤᱫ ᱟᱣᱟᱨᱱᱮᱥ ᱯᱨᱳᱜᱨᱟᱢ ᱠᱚ ᱠᱚᱨᱟᱣᱮᱫ ᱠᱟᱱᱟ, ᱢᱮᱱᱫᱚ ᱡᱟᱜᱽᱣᱟᱨ ᱟᱠᱷᱲᱟ᱾ ᱛᱤᱦᱤᱧ ᱤᱧ ᱥᱟᱶᱨᱮ ᱛᱤᱦᱤᱧ ᱧᱟᱯᱟᱢ ᱠᱟᱫᱮᱭᱟ ᱡᱟᱦᱟᱸ ᱫᱚ ᱩᱛᱛᱚᱨ ᱥᱚᱨᱚᱞᱯᱟᱲᱟ ᱟᱹᱛᱩ ᱨᱮᱱ ᱜᱮ ᱢᱤᱫ ᱢᱩᱨᱩᱵᱤ ᱞᱮᱠᱟᱛᱮ ᱛᱤᱦᱤᱧ ᱩᱱᱤ ᱥᱟᱶ ᱵᱚᱱ ᱨᱚᱯᱚᱲᱟ᱾ ᱢᱮᱱᱠᱷᱟᱱ ᱱᱚᱣᱟ ᱡᱟᱭᱜᱟ ᱨᱮ ᱚᱱᱟ ᱠᱷᱚᱱ ᱵᱟᱹᱲᱛᱤ ᱟᱨ ᱪᱮᱫ ᱪᱮᱫ ᱠᱚᱠᱚ ᱜᱟᱞᱢᱟᱨᱟᱣ ᱮᱫᱟ ᱥᱮ ᱪᱮᱫ ᱠᱚ ᱵᱤᱥᱮᱥ ᱛᱮ ᱛᱤᱦᱤᱧ ᱟᱹᱰᱤ ᱦᱚᱴᱟᱛ ᱜᱮ ᱱᱚᱣᱟ ᱩᱛᱛᱚᱨ ᱥᱚᱨᱚᱞᱯᱟᱲᱟ LP school ᱠᱚ ᱜᱟᱞᱢᱟᱨᱟᱣ ᱠᱟᱱᱟ, ᱱᱚᱣᱟ ᱠᱚ ᱡᱟᱹᱥᱛᱤ ᱵᱟᱲᱟᱭ ᱞᱟᱹᱜᱤᱫ ᱛᱮ ᱟᱵᱚ ᱥᱟᱶ ᱢᱤᱫ ᱱᱚᱣᱟ ᱩᱛᱛᱚᱨ ᱥᱚᱨᱚᱞᱯᱟᱲᱟ ᱟᱹᱛᱩ ᱨᱮᱱ ᱜᱮ ᱢᱤᱫ ᱢᱩᱨᱩᱵᱤ ᱞᱮᱠᱟᱛᱮ ᱧᱟᱯᱟᱢ ᱠᱟᱛᱮ ᱛᱤᱦᱤᱧ ᱚᱱᱟ ᱠᱚ ᱠᱟᱛᱷᱟ ᱡᱟᱹᱥᱛᱤ ᱵᱟᱲᱟᱭ ᱞᱟᱹᱜᱤᱫ ᱛᱤᱦᱤᱧ ᱱᱩᱭ ᱴᱷᱮᱱ ᱠᱷᱚᱱ ᱟᱵᱚ ᱠᱤᱪᱷᱩ ᱜᱟᱱ ᱠᱟᱛᱷᱟ ᱵᱚᱱ ᱟᱸᱡᱚᱢᱟ᱾ ᱟᱪᱪᱷᱟ ᱜᱚᱢᱠᱮ, ᱯᱟᱹᱦᱤᱞ ᱨᱮ ᱟᱢᱟᱜ ᱩᱯᱨᱩᱢ ᱞᱟᱹᱭ ᱯᱮ᱾ ᱡᱚᱦᱟᱨ᱾ ᱱᱤᱛᱚᱜ ᱥᱟᱱᱟᱢ ᱠᱷᱚᱱ ᱢᱟᱲᱟᱝ ᱨᱮ ᱱᱤᱛᱚᱜ ᱟᱥᱟᱢ ᱯᱷᱳᱠᱟᱥ ᱱᱤᱭᱩᱡᱽ ᱤᱧ ᱥᱮᱫ ᱠᱷᱚᱱ ᱢᱟᱱᱮ ᱟᱯᱮ ᱟᱹᱰᱤ ᱟᱹᱰᱤ ᱢᱟᱱᱚᱛ ᱡᱚᱦᱟᱨ᱾ ᱛᱮᱦᱮᱧ ᱤᱧᱟᱹᱜ ᱩᱯᱨᱩᱢ, ᱱᱤᱛᱚᱜ ᱤᱧᱟᱹᱜ ᱧᱩᱛᱩᱢ ᱫᱚ ᱦᱩᱭᱩᱜ ᱠᱟᱱᱟ ᱢᱟᱹᱱ ᱥᱚᱢ ᱢᱩᱨᱢᱩ᱾ ᱟᱨ ᱱᱚᱣᱟ ᱥᱚᱨᱚᱞᱯᱟᱲᱟ ᱮᱞᱟᱠᱟ ᱨᱮᱱᱟᱜ ᱟᱢᱜᱩᱰᱤ ᱟᱹᱛᱩ ᱨᱮᱱ ᱢᱤᱫ ᱢᱩᱨᱩᱵᱤ ᱠᱟᱹᱱᱟᱹᱧ᱾ ᱟᱪᱪᱷᱟ, ᱛᱮᱦᱮᱧ ᱱᱚᱰᱮ ᱟᱹᱰᱤ ᱦᱚᱴᱟᱛ ᱜᱮ ᱧᱮᱞ ᱮᱱᱟ, ᱡᱟᱦᱟᱸ ᱫᱚ ᱯᱚᱪᱷᱤᱢ ᱥᱚᱨᱚᱞᱯᱟᱲᱟ LP school ᱨᱮ ᱛᱮᱦᱮᱧ ᱱᱚᱰᱮ ᱟᱹᱰᱤ ᱟᱪᱠᱟ ᱜᱮ ᱯᱨᱳᱜᱨᱟᱢ ᱯᱮ ᱠᱚᱨᱟᱣᱮᱫ ᱠᱟᱱ ᱫᱚ, ᱪᱮᱫ ᱠᱷᱟᱹᱛᱤᱨ ᱯᱮ ᱠᱚᱨᱟᱣᱮᱫ ᱠᱟᱱᱟ? ᱱᱚᱣᱟ ᱫᱚ ᱱᱚᱜᱼᱚᱭ ᱯᱚᱪᱷᱤᱢ ᱥᱚᱨᱚᱞᱯᱟᱲᱟ ᱵᱟᱯᱩᱡᱤ LP school ᱨᱮ ᱛᱮᱦᱮᱧ ᱡᱟᱣᱨᱟ ᱦᱩᱭ ᱟᱠᱟᱱᱟ᱾ ᱛᱮᱦᱮᱧ ᱱᱚᱣᱟ ᱡᱟᱣᱨᱟ ᱨᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ, ᱛᱚ ᱚᱸᱰᱮ ᱠᱷᱚᱱ ᱦᱚᱸ ᱥᱮᱱᱴᱨᱟᱞ ᱠᱚᱢᱤᱴᱤ ᱨᱮᱱ ᱜᱚᱢᱠᱮ ᱠᱚᱠᱚ ᱥᱮᱴᱮᱨ ᱟᱠᱟᱱᱟ᱾ ᱟᱨ ᱛᱮᱦᱮᱧ ᱟᱥᱟᱢ ᱥᱟᱱᱛᱟᱞ ᱥᱟᱦᱤᱛᱛᱚ ᱯᱚᱨᱤᱥᱚᱫᱽ ᱥᱮᱫ ᱠᱷᱚᱱ ᱦᱚᱸ ᱛᱮᱦᱮᱧ ᱜᱚᱢᱠᱮ ᱠᱚᱠᱚ ᱥᱮᱴᱮᱨ ᱟᱠᱟᱱᱟ᱾ ᱛᱮᱦᱮᱧ ᱱᱚᱰᱮᱱᱟᱜ ᱡᱟᱣᱨᱟ ᱨᱮᱱᱟᱜ ᱢᱩᱞ ᱩᱫᱽᱫᱮᱥᱥᱚ ᱫᱚ ᱛᱮᱦᱮᱧ ᱟᱹᱰᱤ ᱫᱤᱱ ᱠᱷᱚᱱᱟᱜ ᱜᱮ ᱟᱵᱚ ᱥᱟᱱᱛᱟᱞ ᱨᱮᱱ, ᱟᱵᱚ ᱥᱟᱱᱛᱟᱞ ᱠᱚ ᱟᱹᱰᱤ ᱜᱟᱱ ᱜᱮᱠᱚ ᱵᱟᱲᱟᱭ ᱠᱟᱱ ᱛᱟᱦᱮᱱᱟ ᱱᱚᱣᱟ ᱚᱞ ᱪᱤᱠᱤ ᱫᱚ ᱪᱮᱫ ᱠᱟᱱᱟ, ᱥᱮ ᱚᱞ ᱪᱤᱠᱤ ᱫᱚ ᱪᱮᱫ, ᱚᱠᱚᱭᱟᱜ ᱟᱠᱷᱚᱨ ᱠᱟᱱᱟ, ᱥᱮ ᱚᱠᱚᱭᱟᱜ ᱥᱠᱨᱤᱯᱴ ᱠᱟᱱᱟ᱾ ᱛᱮᱦᱮᱧ ᱱᱚᱣᱟ ᱟᱸᱡᱚᱢ ᱠᱟᱛᱮ ᱥᱮ ᱛᱮᱦᱮᱧ ᱟᱹᱰᱤ ᱱᱤᱛᱚᱜ ᱚᱠᱟᱴᱟᱜ ᱫᱚ ᱱᱚᱜᱼᱚᱭ 2003 22 ᱰᱤᱥᱮᱢᱵᱚᱨ ᱨᱮ ᱚᱠᱟᱴᱟᱜ ᱤᱨᱟᱹᱞᱟᱜ ᱫᱷᱟᱯ ᱨᱮ ᱛᱮᱦᱮᱧ ᱥᱚᱝᱵᱤᱫᱷᱟᱱ ᱨᱮ ᱯᱟᱥ ᱦᱩᱭ ᱟᱠᱟᱱᱟ᱾ ᱛᱮᱦᱮᱧ ᱚᱱᱟ ᱠᱚ ᱟᱸᱡᱚᱢ ᱠᱟᱛᱮ ᱜᱮ ᱛᱮᱦᱮᱧ ᱟᱭᱢᱟ ᱫᱤᱱ ᱠᱷᱚᱱᱟᱜ ᱜᱮ ᱞᱟᱹᱜᱟᱹᱭ ᱯᱟᱲᱟᱣ ᱢᱤᱱᱟᱹᱧᱟ᱾ ᱟᱨ ᱱᱚᱰᱮ ᱡᱟᱛᱮ ᱟᱞᱮ ᱩᱛᱛᱚᱨ ᱚᱧᱪᱚᱞ ᱥᱚᱨᱚᱞᱯᱟᱲᱟ ᱚᱧᱪᱚᱞ ᱨᱮ ᱡᱟᱛᱮ ᱟᱞᱮᱨᱮᱱ ᱜᱤᱫᱽᱨᱟᱹ ᱠᱚ ᱡᱟᱛᱮ ᱱᱚᱣᱟ ᱚᱞ ᱪᱤᱠᱤ ᱥᱟᱱᱛᱟᱞᱤ ᱞᱮᱠᱟᱛᱮ ᱢᱟᱱᱮ ᱥᱤᱠᱠᱷᱟ ᱜᱨᱚᱦᱚᱱ ᱥᱮ ᱠᱚ ᱪᱮᱫ ᱫᱟᱲᱮᱭᱟᱜ ᱟᱨ ᱥᱠᱩᱞ ᱨᱮ ᱠᱚ ᱯᱟᱲᱦᱟᱣ ᱫᱟᱲᱮᱭᱟᱜ᱾ ᱛᱮᱦᱮᱧ ᱟᱥᱟᱢ ᱥᱚᱨᱠᱟᱨ ᱠᱮᱵᱤᱱᱮᱴ ᱨᱮᱦᱚᱸᱭ ᱯᱟᱥ ᱠᱟᱫᱟ ᱡᱟᱛᱮ ᱚᱱᱟ ᱱᱚᱣᱟ ᱟᱥᱟᱢᱟᱜ ᱟᱥᱟᱢ ᱥᱚᱨᱠᱟᱨ ᱥᱠᱩᱞ ᱰᱤᱜᱽᱞᱟᱨ ᱞᱟᱦᱟᱨᱮ ᱡᱟᱛᱮ ᱟᱞᱮ ᱠᱚᱨᱮᱱ ᱜᱤᱫᱽᱨᱟᱹ ᱡᱟᱛᱮ ᱢᱚᱡᱽ ᱠᱚ ᱪᱮᱫ ᱫᱟᱲᱮᱭᱟᱜ, ᱟᱨ ᱚᱱᱟ ᱠᱚ ᱥᱠᱩᱞ ᱥᱮᱴᱮᱨ ᱥᱮᱴᱮᱨ ᱥᱟᱶᱛᱮ ᱜᱮ ᱡᱟᱛᱮ ᱟᱞᱮᱨᱮᱱ ᱜᱤᱫᱽᱨᱟᱹ ᱮᱰᱢᱤᱥᱚᱱ ᱠᱟᱛᱮ ᱟᱞᱮ ᱪᱮᱛᱟᱱ ᱥᱮᱫ ᱠᱚ ᱞᱟᱦᱟ ᱤᱫᱤ ᱫᱟᱲᱮᱭᱟᱜ᱾ ᱮᱠᱟᱞ ᱥᱟᱹᱨᱤ ᱠᱟᱛᱷᱟ᱾ ᱛᱮᱦᱮᱧ ᱡᱟᱦᱟᱸ ᱱᱚᱰᱮ ᱯᱚᱪᱷᱤᱢ ᱥᱚᱨᱚᱞᱯᱟᱲᱟ ᱮᱞᱯᱤ ᱥᱠᱩᱞ ᱨᱮ ᱛᱮᱦᱮᱧ ᱱᱚᱰᱮ ᱚᱠᱚᱭ ᱠᱚ ᱜᱟᱶᱛᱟ ᱦᱚᱛᱮᱛᱮ ᱛᱮᱦᱮᱧ ᱟᱯᱮ ᱱᱚᱰᱮ ᱢᱤᱫ ᱥᱮᱱᱴᱟᱨ ᱰᱤᱥᱴᱟᱨ ᱠᱚ ᱠᱷᱩᱞᱟᱹᱣ ᱟᱯᱮ ᱠᱟᱱᱟ, ᱠᱤᱪᱷᱩ ᱜᱟᱱ ᱠᱟᱛᱷᱟ ᱨᱚᱲ ᱯᱮ᱾ ᱱᱚᱣᱟ ᱫᱚ ᱱᱩᱠᱩ ᱪᱮᱛᱟᱱ ᱦᱩᱫᱟᱹ ᱨᱮᱱ ᱟᱵᱚᱨᱮᱱ ᱜᱚᱢᱠᱮ ᱠᱚᱠᱚ ᱱᱚᱣᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱜᱚᱢᱠᱮ ᱠᱚᱣᱟᱜ ᱥᱚᱦᱚᱫ ᱜᱚᱲᱚ ᱞᱮᱠᱟ ᱛᱮᱜᱮ, ᱟᱨ ᱥᱟᱶᱛᱮ ᱱᱚᱜᱼᱚᱭ ᱟᱥᱟᱢ ᱥᱟᱦᱤᱛᱛᱚ ᱯᱚᱨᱤᱥᱚᱫᱽ ᱟᱜ ᱜᱚᱲᱚ ᱥᱚᱦᱚᱫ ᱞᱮᱠᱟᱛᱮ ᱛᱤᱦᱤᱧ ᱱᱚᱰᱮ ᱱᱚᱣᱟ ᱥᱟᱱᱛᱟᱞᱤ ᱥᱴᱟᱰᱤ ᱠᱳᱪᱤᱝ ᱥᱮᱱᱴᱟᱨ ᱫᱚ ᱵᱮᱱᱟᱣ ᱞᱟᱹᱜᱤᱫᱚᱜ ᱠᱟᱱᱟ᱾ ᱮᱠᱟᱞ, ᱱᱚᱰᱮ ᱛᱮᱦᱮᱧ ᱥᱟᱹᱨᱤᱜᱮ ᱥᱴᱟᱰᱤ ᱥᱮᱱᱴᱟᱨ ᱢᱟ ᱠᱷᱩᱞᱟᱹᱜ ᱠᱟᱱ ᱜᱮ, ᱢᱮᱱᱠᱷᱟᱱ ᱱᱚᱣᱟ ᱠᱷᱩᱞᱟᱹ ᱛᱟᱭᱱᱚᱢ ᱥᱮ ᱱᱤᱛ ᱚᱠᱛᱚ ᱛᱮ ᱟᱢ ᱛᱤᱱᱟᱹᱜ ᱨᱟᱹᱥᱠᱟᱹᱢ ᱟᱴᱠᱟᱨᱮᱫ ᱠᱟᱱᱟ? ᱱᱚᱣᱟ ᱞᱟᱹᱜᱤᱫ ᱛᱮᱫᱚ 2009 ᱠᱷᱚᱱᱟᱜ ᱱᱚᱣᱟ ᱨᱮᱱᱟᱜ ᱫᱚ ᱤᱧᱟᱹᱜ ᱟᱹᱰᱤ ᱜᱚᱨᱚᱵᱟᱱ ᱛᱟᱦᱮᱸ ᱠᱟᱱᱟ᱾ ᱟᱨ 2009 ᱠᱷᱚᱱᱟᱜ ᱜᱮ ᱱᱚᱣᱟ ᱫᱚ ᱱᱤᱡᱮᱨᱟᱜ ᱜᱚ ᱯᱟᱹᱨᱥᱤ ᱠᱟᱱᱟ, ᱚᱱᱟ ᱞᱮᱠᱟᱛᱮ ᱤᱧ ᱢᱚᱱ ᱢᱩᱨᱩᱠ ᱠᱟᱛᱮᱫ, ᱟᱹᱰᱤ ᱢᱚᱱ ᱠᱷᱩᱥᱤ ᱠᱟᱛᱮᱫ ᱤᱧ ᱱᱚᱣᱟ ᱨᱮᱱᱟᱜ ᱫᱚ ᱠᱟᱹᱢᱤ ᱞᱟᱹᱜᱤᱫ ᱛᱮ ᱢᱟᱱᱮ ᱟᱹᱰᱤ ᱜᱚᱨᱚᱵᱽ ᱤᱧ ᱟᱹᱭᱠᱟᱹᱣ ᱮᱫᱟ᱾ ᱟᱨ ᱱᱚᱣᱟ ᱞᱮᱠᱟ ᱛᱮᱜᱮ ᱢᱟᱱᱮ ᱟᱵᱚ ᱥᱟᱱᱛᱟᱲ ᱦᱚᱲ ᱫᱚ ᱢᱟᱱᱮ ᱞᱟᱦᱟ ᱪᱟᱞᱟᱜ ᱨᱮᱱᱟᱜ ᱢᱤᱫ ᱰᱟᱦᱟᱨ ᱠᱟᱱᱟ᱾ ᱛᱮᱦᱮᱧ ᱱᱚᱰᱮ ᱱᱚᱣᱟ ᱯᱨᱳᱜᱨᱟᱢ ᱨᱮ ᱛᱤᱱᱟᱹᱜ ᱟᱹᱛᱩ ᱠᱷᱚᱱ ᱠᱚ ᱥᱚᱦᱚᱨ ᱥᱮᱴᱮᱨ ᱟᱠᱟᱱᱟ? ᱱᱚᱰᱮ ᱵᱚᱨᱛᱚᱢᱟᱱ ᱱᱚᱣᱟ ᱥᱚᱨᱚᱞᱯᱟᱲᱟ ᱨᱮ ᱥᱟᱱᱛᱟᱲ ᱴᱚᱞᱟ ᱫᱚ 17ᱴᱤ ᱴᱚᱞᱟ ᱢᱮᱱᱟᱜᱼᱟ᱾ ᱛᱚ ᱛᱤᱦᱤᱧ ᱤᱱᱟᱹ ᱜᱟᱵᱲᱟ ᱠᱚ ᱵᱟᱠᱚ ᱥᱮᱴᱮᱨ ᱠᱟᱱᱟ, ᱵᱚᱨᱛᱚᱢᱟᱱ ᱛᱤᱦᱤᱧ 15ᱴᱤ ᱜᱟᱱ ᱜᱟᱵᱲᱟ ᱠᱚ ᱥᱚᱦᱚᱨ ᱥᱮᱴᱮᱨ ᱠᱟᱱᱟ᱾ ᱟᱨ ᱱᱚᱣᱟ ᱠᱟᱹᱢᱤ ᱦᱚᱨᱟ ᱨᱮ ᱡᱚᱛᱚ ᱜᱟᱵᱲᱟ ᱜᱮ ᱥᱚᱢᱚᱨᱛᱷᱚᱱ ᱢᱮᱱᱟᱜ ᱠᱚᱣᱟ ᱟᱨ ᱢᱟᱦᱟᱥᱚᱭ ᱥᱮ ᱵᱩᱫᱽᱫᱷᱤᱡᱤᱵᱤ ᱠᱚᱦᱚᱸ ᱡᱚᱛᱚ ᱜᱮ ᱥᱚᱢᱚᱨᱛᱷᱚᱱ ᱢᱮᱱᱟᱜ ᱠᱚᱣᱟ᱾ ᱛᱮᱦᱮᱧ ᱱᱚᱰᱮ ᱥᱴᱟᱰᱤ ᱥᱮᱱᱴᱟᱨ ᱢᱟ ᱠᱷᱩᱞᱟᱹᱜ ᱜᱮ ᱥᱮ ᱳᱯᱮᱱᱤᱝ ᱮᱱᱟ, ᱢᱮᱱᱠᱷᱟᱱ ᱦᱤᱡᱩᱜ ᱠᱟᱱ ᱫᱤᱱ ᱨᱮ ᱱᱚᱰᱮ ᱟᱯᱮ ᱪᱮᱫ ᱞᱮᱠᱟ ᱯᱮ ᱪᱟᱞᱟᱣ ᱫᱟᱲᱮ ᱠᱮᱭᱟ, ᱚᱱᱟ ᱠᱚ ᱠᱟᱛᱷᱟ ᱠᱤᱪᱷᱩ ᱜᱟᱱᱮᱢ ᱞᱟᱹᱭ ᱠᱮᱛᱟ ᱵᱚᱱᱟ᱾ ᱱᱚᱜᱼᱚᱭ ᱦᱤᱡᱩᱜ ᱠᱟᱱ ᱫᱤᱱ ᱨᱮ ᱱᱚᱣᱟ ᱪᱟᱞᱟᱣ ᱵᱚᱱᱟ ᱫᱚ ᱡᱮᱭᱥᱮ ᱠᱤ ᱱᱤᱛᱚᱜ ᱢᱟᱱᱮ ᱢᱚᱱ ᱢᱩᱨᱩᱠ ᱠᱟᱛᱮ ᱜᱮ ᱡᱚᱛᱚ ᱠᱚᱛᱮ ᱜᱮ ᱢᱟᱱᱮ ᱤᱧ ᱢᱚᱛᱚ ᱦᱚᱸ ᱵᱟᱝ, ᱱᱤᱛᱚᱜ ᱡᱚᱛᱚ ᱜᱟᱶᱵᱟᱲᱟ ᱠᱚ ᱥᱮ ᱵᱩᱫᱽᱫᱷᱤᱡᱤᱵᱤ ᱠᱚ ᱡᱚᱛᱚ ᱠᱚ ᱥᱚᱦᱚᱫ ᱜᱚᱲᱚ ᱠᱟᱛᱮ ᱜᱮ ᱡᱚᱛᱚ ᱠᱚᱛᱮ ᱜᱮ ᱢᱟᱱᱮ ᱱᱚᱣᱟ ᱫᱚ ᱢᱚᱱ ᱢᱩᱨᱩᱠ ᱠᱟᱛᱮ ᱪᱟᱞᱟᱣ ᱡᱟᱹᱨᱩᱲᱟ ᱟᱨ ᱱᱚᱣᱟ ᱫᱚ ᱪᱮᱛᱟᱱ ᱞᱮᱵᱮᱞ ᱛᱮ ᱢᱟᱱᱮ ᱦᱟᱨᱟ ᱨᱟᱠᱟᱵ ᱤᱫᱤ ᱡᱟᱹᱨᱩᱲᱟ ᱱᱚᱣᱟ ᱫᱚ᱾ ᱮᱠᱟᱞ, ᱟᱹᱰᱤ ᱥᱟᱨᱦᱟᱣ᱾ ᱟᱥᱟᱢ ᱯᱷᱳᱠᱟᱥ ᱫᱚᱨᱥᱚᱠ ᱠᱚᱧ ᱵᱟᱰᱟᱭ ᱯᱩᱥᱴᱟᱹᱣ ᱦᱚᱪᱚᱭᱮᱫ ᱯᱮ ᱠᱟᱱᱟ᱾ ᱛᱮᱦᱮᱧ ᱥᱟᱹᱨᱤ ᱜᱮ ᱡᱟᱦᱟᱸ ᱫᱚ ᱯᱚᱪᱷᱤᱢ ᱥᱚᱨᱚᱞᱯᱟᱲᱟ ᱵᱟᱯᱩᱡᱤ ᱮᱞᱯᱤ ᱥᱠᱩᱞ ᱨᱮ ᱛᱮᱦᱮᱧ ᱥᱮᱴᱮᱨ ᱦᱩᱭ ᱠᱟᱱᱟ᱾ ᱟᱨ ᱛᱮᱦᱮᱧ ᱫᱚ ᱚᱸᱰᱮ ᱫᱚ ᱡᱟᱦᱟᱸ ᱫᱚ ᱚᱞᱪᱤᱠᱤ ᱢᱮᱱᱫᱚ ᱢᱤᱫ ᱥᱴᱟᱰᱤ ᱥᱮᱱᱴᱟᱨ ᱠᱚ ᱠᱷᱩᱞᱟᱹᱣ ᱠᱚᱣᱟ, ᱡᱟᱦᱟᱸ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱨ ᱥᱟᱱᱛᱟᱞᱤ ᱥᱟᱦᱤᱛᱛᱚ ᱯᱚᱨᱤᱥᱚᱫᱽ ᱟᱨ ᱢᱟᱹᱡᱷᱤ ᱢᱚᱱᱰᱚᱞ, ᱩᱱᱠᱩ ᱠᱚᱣᱟᱜ ᱟᱹᱭᱩᱨ ᱛᱮ ᱱᱚᱰᱮ ᱛᱮᱦᱮᱧ ᱯᱚᱪᱷᱤᱢ ᱥᱚᱨᱚᱞᱯᱟᱲᱟ ᱵᱟᱯᱩᱡᱤ ᱮᱞᱯᱤ ᱥᱠᱩᱞ ᱨᱮ ᱛᱮᱦᱮᱧ ᱚᱱᱟ ᱢᱤᱫ ᱥᱟᱱᱛᱟᱞᱤ ᱢᱮᱱᱫᱚ ᱥᱴᱟᱰᱤ ᱥᱮᱱᱴᱟᱨ ᱠᱚ ᱠᱷᱩᱞᱟᱹᱣ ᱦᱚᱴᱚ ᱟᱠᱟᱫᱼᱟ᱾ ᱠᱚᱪᱩᱜᱟᱸᱣ ᱠᱷᱚᱱ ᱤᱧ ᱜᱮ ᱢᱟᱹᱱ ᱢᱚᱛᱤᱞᱟᱞ ᱵᱟᱥᱠᱮ, ᱟᱥᱟᱢ ᱯᱷᱳᱠᱟᱥ᱾